ᱥᱟᱱᱟᱢ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱛᱚᱵᱮ ᱪᱚᱞᱚ ᱟᱨ ᱢᱤᱫᱴᱟᱝ ᱵᱷᱤᱰᱤᱭᱳ ᱨᱮ ᱡᱚᱛᱚ ᱠᱚ ᱟᱛᱟᱝ ᱫᱟᱨᱟᱢ᱾ ᱛᱮᱦᱮᱧ ᱫᱚ ᱧᱮᱞᱟᱵᱚ ᱠᱚᱭᱞᱟᱱ ᱜᱩᱨᱩ, ᱦᱮᱸ ᱥᱮ? ᱪᱮᱫ, ᱚᱠᱚᱭᱟᱜ ᱢᱟᱥᱮ? ᱠᱚᱭᱞᱟᱱ ᱜᱩᱨᱩ ᱚᱠᱚᱭ ᱚᱞ ᱟᱠᱟᱫᱼᱟᱭ? ᱩᱱᱤᱭᱟᱜ ᱠᱟᱛᱷᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱦᱮᱸ ᱥᱮ? ᱟᱫᱚ ᱪᱚᱞᱚ ᱧᱮᱞ ᱠᱟᱜ ᱞᱮᱜᱮ ᱵᱚᱱ᱾ ᱥᱮᱫᱟᱭ ᱧᱚᱜ ᱨᱮ ᱥᱟᱱᱛᱟᱲ ᱯᱟᱨᱜᱟᱱᱟ ᱨᱮ ᱠᱚᱭᱞᱟᱱ ᱧᱩᱛᱩᱢᱟᱱᱤᱡ ᱢᱤᱫ ᱜᱤᱫᱽᱨᱟᱹᱭ ᱛᱟᱦᱮᱸ ᱠᱟᱱᱟ᱾ ᱚᱠᱟ ᱨᱤᱱᱤᱡ? ᱥᱟᱱᱛᱟᱲ ᱯᱟᱨᱜᱟᱱᱟ᱾ ᱩᱱ ᱡᱚᱦᱚᱜ ᱫᱚ ᱱᱚᱝᱠᱟ ᱫᱚ ᱵᱟᱠᱚ ᱚᱞᱚᱜ ᱠᱟᱱ ᱛᱟᱦᱮᱸᱫ, ᱠᱟᱛᱷᱟ ᱠᱚ ᱟᱸᱡᱚᱢ ᱵᱟᱲᱟ ᱠᱟᱛᱮ ᱜᱮ ᱠᱚ ᱥᱮᱪᱮᱫᱚᱜ ᱠᱟᱱ ᱛᱟᱦᱮᱸᱫ᱾ ᱩᱱ ᱥᱚᱢᱚᱭ ᱫᱚ ᱥᱮᱫᱟᱭ ᱧᱚᱜ ᱨᱮᱫᱚ ᱱᱚᱝᱠᱟ ᱚᱞ ᱯᱟᱲᱦᱟᱣ ᱫᱚ ᱵᱟᱝᱟ, ᱠᱟᱛᱷᱟ ᱟᱸᱡᱚᱢ ᱛᱮᱜᱮ ᱠᱚ ᱪᱮᱫ ᱛᱟᱦᱮᱱᱟ᱾ ᱟᱫᱚ ᱠᱚᱭᱞᱟᱱ ᱜᱤᱫᱽᱨᱟᱹ ᱫᱚ ᱦᱚᱲ ᱠᱚ ᱡᱟᱦᱟᱱᱟᱜ ᱜᱮ ᱜᱟᱞᱢᱟᱨᱟᱣ ᱟᱠᱚ, ᱚᱱᱟ ᱠᱚ ᱢᱤᱫ ᱢᱚᱱᱛᱮ ᱟᱸᱡᱚᱢᱟᱭ᱾ ᱟᱫᱚ ᱟᱡ ᱥᱩᱢᱩᱝ ᱨᱮᱫᱚ ᱚᱱᱟ ᱠᱚᱜᱮ ᱩᱭᱦᱟᱹᱨ ᱵᱟᱲᱟ ᱡᱚᱝᱟᱭ᱾ ᱟᱨ ᱡᱟᱦᱟᱸ ᱛᱤᱥ ᱠᱚᱨᱮ ᱫᱚᱭ ᱥᱮᱨᱮᱧ ᱵᱟᱲᱟ ᱜᱚᱫᱟ, ᱦᱮᱸ ᱥᱮ? ᱦᱚᱲ ᱠᱚᱫᱚ ᱠᱚ ᱢᱮᱱᱟ, "ᱠᱚᱭᱞᱟᱱ ᱜᱤᱫᱽᱨᱟᱹ ᱫᱚ ᱱᱟᱦᱟᱜ ᱮ ᱠᱚᱝᱠᱟᱜ ᱪᱚ ᱪᱮᱫ ᱪᱚᱝ?" ᱟᱫᱚ ᱠᱚᱭᱞᱟᱱ ᱜᱤᱫᱽᱨᱟᱹ ᱚᱱᱠᱟᱛᱮ ᱦᱟᱨᱟ ᱤᱫᱤᱭᱮᱱᱟ, ᱠᱚᱲᱟ ᱠᱷᱚᱱᱮ ᱞᱟᱦᱟ ᱤᱫᱤᱭᱮᱱᱟ᱾ ᱠᱟᱛᱷᱟ ᱠᱚᱦᱚᱸ ᱟᱹᱰᱤ ᱩᱥᱟᱹᱨᱟᱭ ᱪᱮᱫ ᱜᱚᱫ ᱠᱮᱫᱟ᱾ ᱦᱚᱲ ᱠᱚᱦᱚᱸ ᱟᱹᱰᱤ ᱠᱚ ᱥᱟᱨᱦᱟᱣ ᱠᱮᱫᱮᱭᱟ᱾ ᱚᱠᱚᱭ? ᱠᱚᱭᱞᱟᱱ ᱜᱩᱨᱩ᱾ ᱠᱚᱭᱞᱟᱱ ᱟᱡ ᱦᱟᱲᱟᱢᱚᱜ ᱛᱮᱫᱚ ᱦᱚᱲ ᱦᱚᱯᱚᱱᱟᱜ ᱜᱟᱢ ᱠᱟᱹᱦᱱᱤ, ᱮᱱᱮᱡ ᱥᱮᱨᱮᱧ, ᱨᱟᱭᱨᱤᱛ, ᱵᱚᱸᱜᱟ ᱵᱩᱨᱩ ᱮᱢᱟᱱ ᱞᱟᱠᱪᱟᱨ ᱨᱮᱭᱟᱜ ᱡᱚᱛᱚ ᱞᱮᱠᱟᱱ ᱠᱟᱛᱷᱟᱭ ᱞᱟᱹᱭ ᱫᱟᱲᱮᱭᱟᱫᱟ᱾ ᱤᱱᱟᱹ ᱥᱩᱨ ᱦᱚᱲ ᱠᱚᱫᱚ ᱩᱱᱤ ᱫᱚ ᱜᱩᱨᱩ ᱢᱮᱱᱛᱮ ᱠᱚ ᱢᱟᱱᱟᱣ ᱠᱮᱫᱮᱭᱟ᱾ ᱪᱮᱫᱟᱜ? ᱪᱮᱫᱟᱜ ᱠᱚ ᱢᱟᱱᱟᱣ ᱠᱮᱫᱮᱭᱟ ᱜᱩᱨᱩ ᱢᱮᱱᱛᱮ? ᱪᱮᱫᱟᱜ ᱥᱮ ᱩᱱᱤ ᱫᱚ ᱦᱚᱲ ᱠᱚᱣᱟᱜ ᱵᱚᱸᱜᱟ ᱵᱩᱨᱩ, ᱨᱟᱭᱨᱤᱛ, ᱟᱹᱨᱤᱪᱟᱹᱞᱤ, ᱞᱟᱭᱼᱞᱟᱠᱪᱟᱨ, ᱦᱮᱸ ᱥᱮ, ᱟᱡ ᱡᱚᱛᱚᱣᱟᱜ ᱮ ᱢᱮᱱ ᱫᱟᱲᱮᱭᱟᱜ ᱠᱟᱱ ᱛᱟᱦᱮᱸᱫ᱾ ᱩᱱ ᱡᱚᱦᱚᱜ ᱫᱚ ᱱᱚᱣᱟ ᱫᱤᱥᱚᱢ ᱫᱚ ᱥᱟᱦᱮᱵ ᱦᱚᱯᱚᱱ ᱠᱚ ᱜᱚᱵᱚᱞ ᱞᱮᱫ ᱛᱟᱦᱮᱸ ᱠᱟᱱᱟ, ᱦᱮᱸ ᱥᱮ᱾ ᱩᱱ ᱥᱚᱢᱚᱭ ᱫᱚ ᱤᱝᱨᱮᱡᱟᱜ ᱤᱭᱟᱹ ᱨᱮ ᱛᱟᱦᱮᱸ ᱠᱟᱱᱟ, ᱚᱱᱟ ᱦᱟᱛ ᱨᱮ᱾ ᱥᱟᱦᱮᱵ ᱠᱚ ᱦᱚᱲ ᱦᱚᱯᱚᱱᱟᱜ ᱠᱟᱛᱷᱟ ᱠᱚ ᱵᱟᱰᱟᱭ ᱡᱚᱝ ᱞᱟᱹᱜᱤᱫ ᱠᱚ ᱨᱤᱠᱟᱹ ᱠᱮᱜᱼᱟ᱾ ᱟᱫᱚ ᱪᱮᱫ ᱠᱚ ᱪᱤᱠᱟᱹ ᱠᱮᱜᱼᱟ? ᱛᱤᱱᱤᱱ ᱥᱟᱦᱮᱵ ᱦᱚᱯᱚᱱ ᱫᱚ ᱦᱚᱲ ᱦᱚᱯᱚᱱᱟᱜ ᱨᱚᱲ ᱦᱚᱸ ᱟᱹᱰᱤ ᱵᱷᱟᱹᱜᱤ ᱠᱚ ᱪᱮᱫ ᱠᱮᱜᱼᱟ᱾ ᱟᱫᱚ ᱠᱟᱛᱷᱟ ᱧᱟᱧᱟᱢ ᱠᱚ ᱪᱷᱩᱴᱟᱹᱣ ᱮᱱᱟ᱾ ᱢᱮᱱᱢᱟ ᱚᱠᱚᱭ ᱴᱷᱮᱱ ᱦᱚᱸ ᱯᱩᱨᱟᱹᱣ ᱥᱟᱺᱦᱤᱡ ᱠᱟᱛᱷᱟ ᱫᱚ ᱵᱟᱠᱚ ᱧᱟᱢ ᱫᱟᱲᱮᱭᱟᱫᱟ᱾ ᱟᱫᱚ ᱥᱟᱦᱮᱵ ᱠᱚ ᱚᱱᱠᱟᱱ ᱠᱟᱛᱷᱟ ᱵᱟᱰᱟᱭ ᱦᱚᱲ ᱠᱚ ᱠᱷᱚᱡᱽ ᱠᱮᱫ ᱠᱚᱣᱟ᱾ ᱛᱟᱭᱚᱢ ᱫᱚ ᱠᱚᱭᱞᱟᱱᱟᱜ ᱜᱩᱨᱩᱣᱟᱜ ᱰᱚᱜᱚᱨ ᱠᱚ ᱧᱟᱢ ᱠᱮᱜᱼᱟ᱾ ᱚᱠᱚᱭ? ᱥᱟᱦᱮᱵ, ᱩᱱᱠᱩ ᱤᱝᱨᱮᱡᱽ᱾ ᱧᱟᱢ ᱠᱮᱫ ᱠᱷᱟᱱ ᱠᱚ, ᱥᱟᱦᱮᱵ ᱠᱚᱫᱚ ᱟᱫᱚ ᱠᱚᱭᱞᱟᱱ ᱜᱩᱨᱩ ᱥᱟᱶ ᱠᱚ ᱧᱟᱯᱟᱢ ᱮᱱᱟ᱾ ᱩᱱᱤ ᱜᱩᱨᱩ ᱧᱮᱞ ᱛᱚᱨᱟ ᱩᱱᱟᱹᱜ ᱯᱟᱹᱛᱭᱟᱹᱣ ᱫᱚ ᱵᱟᱝ ᱦᱮᱡ ᱟᱫ ᱠᱚᱣᱟ᱾ ᱢᱮᱱᱠᱷᱟᱱ ᱩᱱᱤᱭᱟᱜ ᱠᱟᱛᱷᱟ ᱫᱚᱠᱚ ᱟᱸᱡᱚᱢ ᱠᱟᱛᱮ ᱫᱚᱠᱚ ᱵᱷᱟᱹᱲᱩᱢᱵᱷᱟᱜ ᱩᱛᱟᱹᱨ ᱮᱱᱟ᱾ ᱟᱫᱚ ᱩᱱᱤ ᱫᱚ ᱦᱚᱲ ᱦᱚᱯᱚᱱ ᱠᱚᱭ ᱜᱩᱨᱩ ᱢᱮᱱᱛᱮ ᱠᱚ ᱢᱟᱱᱟᱣ ᱠᱮᱫᱮᱭᱟ᱾ ᱦᱮᱸ ᱥᱮ? ᱟᱫᱚ ᱠᱚᱭᱞᱟᱱ ᱜᱩᱨᱩ ᱩᱱᱠᱩ ᱥᱟᱦᱮᱵ ᱠᱚ ᱦᱚᱲ ᱦᱚᱯᱚᱱᱟᱜ ᱡᱚᱛᱚ ᱠᱟᱛᱷᱟᱭ ᱞᱟᱹᱭᱟᱫ ᱠᱚᱣᱟ᱾ ᱩᱱᱠᱩ ᱦᱚᱸ ᱚᱱᱟ ᱠᱚ ᱟᱠᱚᱣᱟᱜ ᱡᱚᱛᱚ ᱟᱠᱚᱣᱟᱜ ᱚᱞ ᱛᱮᱠᱚ ᱚᱞ ᱠᱮᱫᱟ ᱟᱨ ᱚᱱᱟ ᱨᱮᱭᱟᱜ ᱯᱚᱛᱚᱵ ᱦᱚᱸᱠᱚ ᱪᱷᱟᱯᱟ ᱠᱮᱫᱼᱟ᱾ ᱚᱠᱚᱭ ᱢᱟᱥᱮ? ᱥᱟᱦᱮᱵ, ᱤᱝᱨᱮᱡᱽ᱾ ᱱᱮᱛᱟᱨ ᱦᱚᱸ ᱚᱱᱠᱟᱱ ᱛᱤᱱᱤᱱ ᱯᱚᱛᱚᱵ ᱧᱟᱢᱚᱜ ᱠᱟᱱ ᱜᱮᱭᱟ᱾ ᱦᱚᱲ ᱠᱚ ᱚᱱᱟ ᱯᱚᱛᱚᱵ ᱠᱷᱚᱱ ᱟᱹᱰᱤ ᱟᱹᱰᱤ ᱠᱟᱛᱷᱟ ᱠᱚ ᱧᱟᱢᱮᱫᱼᱟ ᱟᱨ ᱠᱚ ᱦᱟᱦᱟᱲᱟᱜ ᱠᱟᱱᱟ᱾ ᱮᱱᱛᱮ ᱟᱸᱡᱚᱢ ᱠᱟᱛᱮ ᱜᱮ ᱠᱚᱭᱞᱟᱱ ᱜᱩᱨᱩ ᱩᱱᱟᱹᱜ ᱠᱟᱛᱷᱟᱭ ᱪᱮᱫ ᱞᱮᱜᱼᱟ ᱟᱨ ᱮ ᱩᱭᱦᱟᱹᱨ ᱫᱚᱦᱚ ᱞᱮᱜᱼᱟ᱾ ᱚᱱᱟᱛᱮ ᱚᱠᱚᱭ ᱢᱤᱫ ᱢᱚᱱ ᱛᱮ ᱠᱟᱛᱷᱟᱭ ᱟᱸᱡᱚᱢᱟ, ᱩᱱᱤ ᱫᱚ ᱠᱚᱭᱞᱟᱱ ᱜᱩᱨᱩ ᱞᱮᱠᱟᱜᱮ ᱟᱹᱰᱤ ᱜᱟᱱ ᱠᱟᱛᱷᱟᱭ ᱩᱭᱦᱟᱹᱨ ᱫᱚᱦᱚ ᱠᱮᱭᱟ᱾ ᱟᱨ ᱦᱚᱲ ᱠᱚᱦᱚᱸ ᱩᱱᱤ ᱫᱚᱠᱚ ᱢᱟᱨᱟᱝ ᱦᱚᱲ ᱠᱟᱭ ᱜᱮᱭᱟ ᱥᱮ ᱢᱟᱨᱟᱝ ᱠᱟᱭ ᱜᱮᱭᱟ᱾ ᱱᱚᱣᱟ ᱫᱚ ᱚᱞ ᱟᱠᱟᱫ ᱟᱭ ᱯᱚᱱᱰᱤᱛ ᱨᱚᱜᱷᱩᱱᱟᱛᱷ ᱢᱩᱨᱢᱩ ᱜᱩᱨᱩ ᱜᱚᱢᱠᱮ, ᱦᱮᱸ ᱥᱮ? ᱟᱫᱚ ᱢᱮᱱ ᱯᱮ, ᱡᱩᱫᱤ ᱞᱟᱹᱭᱟ ᱠᱚ ᱠᱚᱭᱞᱟᱱ ᱜᱩᱨᱩ ᱫᱚ ᱚᱠᱟ ᱨᱤᱱᱤᱡ ᱠᱟᱱᱟᱭ, ᱢᱟᱥᱮ ᱞᱟᱹᱭ ᱯᱮ᱾ ᱠᱚᱭᱞᱟᱱ ᱜᱩᱨᱩ ᱚᱠᱟ ᱨᱤᱱᱤᱡ ᱠᱟᱱᱟᱭ? ᱠᱚᱭᱞᱟᱱ ᱜᱩᱨᱩ ᱥᱟᱱᱛᱟᱞ ᱯᱟᱨᱜᱟᱱᱟ, ᱦᱮᱸ ᱥᱮ? ᱚᱱᱟ ᱚᱠᱟᱨᱮ ᱢᱮᱱᱟᱜᱼᱟ? ᱥᱟᱱᱛᱟᱞ ᱯᱟᱨᱜᱟᱱᱟ, ᱚᱱᱟ ᱡᱟᱦᱟᱸ ᱥᱤᱫᱩ ᱠᱟᱹᱱᱦᱩ ᱛᱟᱠᱚ ᱵᱷᱚᱜᱽᱱᱟᱰᱤ ᱥᱮ ᱥᱤᱫᱩ ᱠᱟᱹᱱᱦᱩ ᱦᱩᱞ ᱨᱮ ᱩᱱᱠᱩ ᱞᱟᱹᱲᱦᱟᱹᱭ ᱠᱟᱛᱮ ᱤᱝᱨᱮᱡᱽ ᱜᱮ, ᱥᱟᱦᱮᱵ ᱦᱚᱯᱚᱱ ᱜᱮ ᱚᱱᱟ ᱥᱟᱱᱛᱟᱞ ᱯᱟᱨᱜᱟᱱᱟ ᱡᱟᱭᱜᱟ ᱫᱚᱠᱚ ᱛᱚᱞ ᱦᱚᱴᱚᱣᱟᱫ ᱠᱚ ᱛᱟᱦᱮᱱᱟ, ᱦᱮᱸ ᱥᱮ? ᱚᱱᱟᱜᱮ ᱥᱟᱱᱛᱟᱞ ᱯᱟᱨᱜᱟᱱᱟ ᱚᱸᱰᱮ᱾ ᱮᱱᱠᱷᱟᱱ ᱫᱚ ᱩᱱᱫᱤᱱ ᱫᱚ ᱞᱟᱹᱭ ᱯᱮ, ᱠᱚᱭᱞᱟᱱ ᱜᱩᱨᱩ ᱫᱚ ᱪᱮᱫ ᱞᱮᱠᱟᱛᱮ ᱠᱟᱛᱷᱟ ᱠᱚ ᱪᱮᱫ ᱛᱟᱦᱮᱱᱟ? ᱟᱸᱡᱚᱢ ᱛᱮᱜᱮ᱾ ᱪᱮᱫ ᱠᱚ ᱪᱮᱫ ᱟᱠᱟᱫ ᱛᱟᱦᱮᱱᱟ? ᱩᱱᱤ ᱪᱮᱫᱟᱜ ᱜᱩᱨᱩ ᱠᱚ ᱢᱮᱱᱛᱮ ᱠᱚ ᱢᱟᱱᱟᱣ ᱠᱮᱫᱮᱭᱟ? ᱩᱱᱤ ᱫᱚ ᱟᱸᱡᱚᱢ ᱛᱮᱜᱮ ᱞᱟᱭᱼᱞᱟᱠᱪᱟᱨ, ᱵᱚᱸᱜᱟ ᱵᱩᱨᱩ, ᱟᱹᱨᱤᱪᱟᱹᱞᱤ ᱡᱚᱛᱚᱣᱟᱜ ᱠᱟᱛᱷᱟᱭ ᱪᱮᱫ ᱞᱮᱜᱼᱟ᱾ ᱚᱱᱟ ᱪᱤᱠᱟᱹ ᱩᱱᱤ ᱫᱚ ᱜᱩᱨᱩ ᱢᱮᱱᱛᱮ ᱠᱚ ᱢᱟᱱᱟᱣ ᱠᱮᱫᱮᱭᱟ, ᱦᱮᱸ ᱥᱮ? ᱚᱱᱟ ᱠᱚ ᱠᱟᱛᱷᱟ ᱠᱚ ᱛᱩᱢᱟᱹᱞ ᱧᱟᱢ ᱞᱟᱹᱜᱤᱫ ᱪᱤᱞᱤ ᱠᱚ ᱦᱮᱡ ᱮᱱᱟ ᱟᱨ ᱪᱤᱞᱤ ᱠᱚ ᱯᱚᱛᱚᱵ ᱠᱚ ᱚᱞ ᱠᱮᱜᱼᱟ, ᱢᱟᱥᱮ ᱞᱟᱹᱭ ᱯᱮ᱾ ᱥᱟᱦᱮᱵ ᱦᱚᱯᱚᱱ, ᱦᱮᱸ ᱥᱮ? ᱛᱚᱵᱮ ᱪᱚᱞᱚ, ᱥᱟᱱᱟᱢ ᱠᱚ ᱡᱚᱦᱟᱨ, ᱫᱚᱦᱲᱟ ᱛᱮ ᱦᱤᱨᱞᱟᱹ ᱢᱟᱨᱟᱝ ᱵᱩᱨᱩ, ᱟᱨ ᱱᱮᱠᱥᱴ ᱵᱷᱤᱰᱤᱭᱳ ᱨᱮ ᱧᱟᱯᱟᱢᱟ᱾ ᱫᱚᱦᱲᱟ ᱛᱮ ᱡᱚᱦᱟᱨ᱾